ᱵᱟᱨ ᱯᱮ ᱫᱤᱱ ᱞᱟᱦᱟ ᱢᱤᱫᱴᱮᱡ ᱵᱷᱤᱰᱤᱭᱳᱧ ᱟᱯᱞᱳᱰ ᱞᱮᱫᱟ᱾ ᱵᱷᱤᱰᱤᱭᱳ ᱨᱤᱧ ᱢᱮᱱ ᱞᱮᱫᱟ ᱠᱤ ᱥᱟᱱᱛᱟᱲ ᱡᱟᱦᱟᱸ ᱛᱤᱱᱟᱹᱜ ᱠᱚ ᱠᱚᱱᱵᱷᱟᱨᱴ ᱟᱠᱟᱱ ᱠᱚ, ᱠᱚᱱᱵᱷᱟᱨᱴ ᱟᱠᱟᱱ ᱥᱟᱱᱛᱟᱲ ᱫᱚ ᱰᱤᱞᱤᱥᱴᱤᱝ ᱠᱚ ᱡᱟᱹᱨᱩᱲᱟ, ᱚᱱᱠᱟᱧ ᱢᱮᱱ ᱞᱮᱫᱟ᱾ ᱢᱮᱱᱠᱷᱟᱱ ᱟᱹᱰᱤ ᱟᱭᱢᱟ ᱦᱚᱲ ᱠᱚ ᱠᱚᱢᱮᱱᱴ ᱠᱮᱫᱟ ᱡᱮ ᱟᱢ ᱦᱚᱸ ᱪᱚᱢ ᱠᱚᱱᱵᱷᱟᱨᱴ ᱟᱠᱟᱱᱟ, ᱟᱢ ᱦᱚᱸ ᱪᱚ ᱦᱤᱱᱫᱩ ᱫᱷᱚᱨᱚᱢ ᱨᱮᱢ ᱠᱚᱱᱵᱷᱟᱨᱴ ᱟᱠᱟᱱᱟ, ᱟᱢ ᱦᱚᱸ ᱰᱤᱞᱤᱥᱴᱤᱝ ᱢᱮ ᱡᱟᱹᱨᱩᱲᱟ, ᱪᱮᱫ ᱠᱷᱟᱹᱞᱤ ᱮᱴᱟᱜ ᱦᱚᱲ ᱪᱮᱫ ᱮᱢ ᱨᱚᱲ ᱮᱫᱟ? ᱛᱚ ᱱᱚᱣᱟ ᱵᱟᱨᱮᱛᱮ ᱤᱧ ᱠᱤᱪᱷᱩ ᱨᱚᱲᱤᱧ ᱢᱮᱱ ᱮᱫᱟ ᱡᱮ ᱜᱚᱢᱠᱮ, ᱤᱧ ᱠᱷᱩᱫ ᱤᱧ ᱠᱚᱱᱯᱷᱤᱭᱩᱡᱤᱝ ᱜᱮᱭᱟ ᱡᱮ ᱚᱠᱟᱴᱟᱜ ᱫᱷᱚᱨᱚᱢ ᱤᱧᱤᱧ ᱢᱟᱱᱟᱣᱟ, ᱚᱠᱟᱴᱟᱜ ᱵᱟᱹᱧ ᱢᱟᱱᱟᱣᱟ᱾ ᱥᱮᱫᱟᱭ ᱠᱷᱚᱱ ᱟᱞᱮᱨᱮᱱ ᱜᱚ-ᱵᱟᱵᱟ ᱫᱚ ᱦᱤᱱᱫᱩ ᱵᱤᱫᱤᱱ ᱫᱷᱚᱨᱚᱢ ᱠᱚ ᱢᱟᱱᱟᱣ ᱟᱹᱜᱩ ᱠᱟᱜᱼᱟ᱾ ᱵᱤᱫᱤᱱ ᱫᱷᱚᱨᱚᱢ ᱞᱮᱠᱟ ᱛᱮᱜᱮ ᱟᱞᱮ ᱞᱮ ᱚᱱᱟ ᱨᱮᱞᱮ ᱫᱮᱵᱟ ᱥᱮᱵᱟ ᱟᱹᱜᱩᱭᱮᱫᱟ᱾ ᱵᱤᱫᱤᱱ ᱫᱷᱚᱨᱚᱢ ᱞᱮᱠᱟ ᱛᱮᱜᱮ ᱟᱞᱮ ᱡᱚᱛᱚ ᱞᱮ ᱪᱤᱠᱟ ᱟᱹᱜᱩᱭᱮᱫᱟ᱾ ᱦᱚᱭᱛᱳ ᱟᱞᱮ ᱢᱚᱱᱫᱤᱨ ᱪᱮᱫ ᱠᱚᱨᱮ ᱞᱮ ᱪᱟᱞᱟᱣ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱟᱞᱮ ᱡᱟᱦᱟᱸ ᱞᱮ ᱢᱟᱱᱟᱣ ᱮᱫᱟ ᱚᱱᱟ ᱫᱚ ᱠᱟᱱᱟ ᱵᱤᱫᱤᱱ ᱫᱷᱚᱨᱚᱢ᱾ ᱟᱨ ᱟᱞᱮᱨᱮᱱ ᱜᱚ-ᱵᱟᱵᱟ ᱚᱱᱟ ᱜᱮᱠᱚ ᱪᱮᱫ ᱟᱠᱟᱫ ᱞᱮᱭᱟ᱾ ᱞᱮᱠᱤᱱ ᱟᱹᱰᱤ ᱟᱭᱢᱟ ᱰᱷᱮᱨ ᱦᱚᱲ ᱟᱯᱮ ᱵᱮᱝᱜᱚᱞ, ᱵᱤᱦᱟᱨ, ᱡᱷᱟᱲᱠᱷᱚᱸᱰ, ᱱᱚᱣᱟ ᱠᱚᱨᱮᱱ ᱦᱚᱲ ᱟᱹᱰᱤ ᱟᱭᱢᱟ ᱞᱮᱠᱟᱱ ᱫᱷᱚᱨᱚᱢ ᱯᱮ ᱢᱟᱱᱟᱣ ᱮᱫᱟ, ᱞᱮᱠᱤᱱ ᱟᱞᱮ ᱫᱚ ᱚᱠᱟᱴᱟᱜ ᱞᱮ ᱢᱟᱱᱟᱣᱟ, ᱚᱠᱟᱴᱟᱜ ᱵᱟᱝ, ᱱᱚᱣᱟ ᱟᱞᱮ ᱠᱷᱩᱫ ᱞᱮ ᱠᱚᱱᱯᱷᱤᱭᱩᱡᱤᱝ ᱜᱮᱭᱟ᱾ ᱟᱞᱮ ᱡᱟᱦᱟᱸ ᱵᱤᱫᱤᱱ ᱫᱷᱚᱨᱚᱢ ᱢᱮᱱᱟᱜ ᱛᱟᱞᱮᱭᱟ, ᱱᱚᱣᱟ ᱜᱮᱞᱮ ᱢᱟᱱᱟᱣ ᱮᱫᱟ ᱟᱨ ᱱᱚᱣᱟ ᱜᱮᱞᱮ ᱢᱟᱱᱟᱣ ᱞᱟᱹᱜᱤᱫ ᱞᱮ ᱛᱟᱦᱮᱱᱟ᱾ ᱪᱟᱦᱮ ᱱᱚᱣᱟ ᱛᱮ ᱟᱞᱮ ᱟᱹᱫᱤᱵᱟᱹᱥᱤ ᱟᱞᱮ ᱯᱮᱦᱪᱟᱱ ᱞᱮ ᱧᱟᱢ ᱪᱟᱦᱮ ᱵᱟᱞᱮ ᱧᱟᱢ, ᱱᱚᱣᱟ ᱫᱚ ᱡᱟᱦᱟᱱ ᱤᱯᱷᱮᱠᱴ ᱵᱟᱝ ᱯᱟᱲᱟᱜᱼᱟ ᱤᱧ ᱨᱮ᱾ ᱪᱮᱫᱟᱜ ᱥᱮ ᱟᱞᱮ ᱜᱚᱨᱵ ᱞᱮ ᱟᱹᱭᱠᱟᱹᱣ ᱮᱫᱟ ᱡᱮ ᱢᱟᱨᱟᱝ ᱵᱩᱨᱩ ᱥᱮᱵᱟ ᱠᱟᱛᱮ, ᱟᱞᱮ ᱜᱚᱨᱵ ᱞᱮ ᱟᱹᱭᱠᱟᱹᱣ ᱮᱫᱟ ᱟᱞᱮ ᱡᱟᱦᱮᱨ ᱟᱭᱳ ᱥᱮᱵᱟ ᱠᱟᱛᱮ᱾ ᱫᱷᱚᱨᱚᱢ ᱠᱳᱰ ᱤᱫᱤ ᱠᱟᱛᱮ ᱞᱟᱹᱲᱦᱟᱹᱭ, ᱱᱚᱣᱟ ᱫᱚ ᱤᱧ ᱫᱚ ᱵᱟᱹᱧ ᱠᱷᱚᱡᱚᱜ ᱠᱟᱱᱟ᱾ ᱟᱯᱮ ᱡᱟᱦᱟᱸ ᱫᱷᱚᱨᱚᱢ ᱜᱮᱯᱮ ᱢᱟᱱᱱᱚᱛᱟ ᱯᱮ ᱧᱟᱢ ᱦᱚᱪᱚ, ᱚᱱᱟ ᱫᱷᱚᱨᱚᱢ ᱜᱤᱧ ᱚᱞᱟ᱾ ᱪᱟᱦᱮ ᱟᱯᱮ ᱟᱹᱫᱤᱵᱟᱹᱥᱤ ᱯᱮ ᱢᱟᱱᱟᱣᱤᱧ, ᱪᱟᱦᱮ ᱵᱟᱯᱮ ᱢᱟᱱᱟᱣᱤᱧ, ᱟᱞᱮ ᱫᱚ ᱥᱮᱫᱟᱭ ᱠᱷᱚᱱ ᱟᱞᱮᱨᱮᱱ ᱜᱚ-ᱵᱟᱵᱟ ᱢᱟ ᱵᱤᱫᱤᱱ ᱫᱷᱚᱨᱚᱢ ᱜᱮᱠᱚ ᱢᱟᱱᱟᱣ ᱟᱹᱜᱩ ᱟᱠᱟᱫ, ᱵᱤᱫᱤᱱ ᱫᱷᱚᱨᱚᱢ ᱞᱮᱠᱟ ᱛᱮᱜᱮ ᱟᱞᱮ ᱞᱮ ᱡᱚᱛᱚ ᱞᱮ ᱪᱤᱠᱟᱹᱭᱮᱱᱟ᱾ ᱟᱨ ᱛᱮᱦᱮᱧ ᱦᱟᱸᱰᱮ ᱱᱟᱰᱮ ᱟᱫᱚᱢ ᱦᱚᱲ ᱠᱚ ᱨᱚᱲ ᱮᱫᱟ ᱥᱟᱨᱱᱟ, ᱟᱫᱚᱢ ᱦᱚᱲ ᱠᱚ ᱨᱚᱲ ᱮᱫᱟ ᱥᱟᱹᱨᱤ, ᱟᱫᱚᱢ ᱦᱚᱲ ᱠᱚ ᱨᱚᱲ ᱮᱫᱟ ᱥᱚᱱᱟᱛᱚᱱ, ᱟᱫᱚᱢ ᱦᱚᱲ ᱠᱚ ᱨᱚᱲ ᱮᱫᱟ ᱟᱭᱢᱟ ᱞᱮᱠᱟᱱ ᱫᱷᱚᱨᱚᱢ ᱠᱚ ᱨᱚᱲ ᱮᱫᱟ᱾ ᱚᱠᱟᱴᱟᱜ ᱞᱮ ᱢᱟᱱᱟᱣᱟ, ᱚᱠᱟᱴᱟᱜ ᱞᱮᱠᱟ ᱛᱮᱞᱮ ᱪᱟᱞᱟᱜᱼᱟ? ᱢᱤᱫ ᱦᱚᱲᱮᱢ ᱪᱤᱠᱟᱹᱛᱮᱢ ᱪᱟᱞᱟᱜ ᱠᱷᱟᱱ ᱟᱨ ᱢᱤᱫ ᱦᱚᱲᱮ ᱨᱟᱸᱜᱟᱜ ᱠᱟᱱᱟ᱾ ᱚᱱᱟᱛᱮ ᱟᱞᱮ ᱞᱮ ᱢᱮᱱᱫᱟ, ᱡᱩᱫᱤ ᱡᱟᱦᱟᱸ ᱜᱮ ᱵᱷᱟᱨᱚᱛ ᱥᱚᱨᱠᱟᱨ ᱥᱟᱱᱛᱟᱲ ᱠᱚ ᱞᱟᱹᱜᱤᱫ ᱠᱚᱞᱚᱢ ᱠᱳᱰ ᱮ ᱵᱮᱱᱟᱣᱟ, ᱚᱱᱟᱜᱮ ᱟᱞᱮ ᱞᱮ ᱟᱯᱱᱟᱨᱟ᱾ ᱟᱨ ᱰᱤᱞᱤᱥᱴᱤᱝ ᱨᱮᱭᱟᱜ ᱠᱟᱛᱷᱟ ᱡᱟᱦᱟᱸᱧ ᱨᱚᱲ ᱞᱮᱫᱟ, ᱚᱱᱟ ᱫᱚ ᱤᱧ ᱥᱮᱫ ᱠᱷᱚᱱ ᱫᱚ ᱵᱟᱹᱧ ᱨᱚᱲ ᱞᱮᱫᱟ᱾ ᱱᱚᱣᱟ ᱫᱚ ᱡᱟᱦᱟᱸ ᱠᱤ ᱟᱹᱫᱤᱵᱟᱹᱥᱤ ᱥᱩᱨᱚᱠᱥᱟ ᱢᱚᱧᱪ ᱡᱟᱦᱟᱸ ᱠᱚ ᱢᱮᱱᱮᱫ ᱠᱟᱱ ᱛᱟᱦᱮᱱᱟ, ᱚᱱᱟᱜᱮ ᱤᱧᱤᱧ ᱨᱚᱲᱮᱫ ᱠᱟᱱ ᱛᱟᱦᱮᱱᱟ᱾ ᱞᱮᱠᱤᱱ ᱠᱤᱪᱷᱩ ᱦᱚᱲ ᱜᱟᱞᱟᱛ ᱠᱚ ᱵᱩᱡᱷᱟᱹᱣ ᱠᱮᱫᱟ᱾ ᱜᱟᱞᱟᱛ ᱫᱚ ᱟᱞᱚᱯᱮ ᱵᱩᱡᱷᱟᱹᱣᱟ, ᱪᱮᱫᱟᱜ ᱥᱮ ᱤᱧ ᱫᱚ ᱠᱷᱩᱫ ᱥᱮᱫ ᱠᱷᱚᱱ ᱰᱤᱞᱤᱥᱴᱤᱝ ᱨᱮᱭᱟᱜ ᱠᱟᱛᱷᱟ ᱫᱚ ᱵᱟᱹᱧ ᱢᱮᱱᱫᱟ᱾ ᱪᱮᱫᱟᱜ ᱥᱮ ᱟᱹᱫᱤᱵᱟᱹᱥᱤ ᱥᱩᱨᱚᱠᱥᱟ ᱢᱚᱧᱪ ᱮ ᱨᱚᱲᱮᱫ ᱠᱟᱱ ᱛᱟᱦᱮᱱᱟ, ᱚᱱᱟ ᱠᱟᱛᱷᱟ ᱜᱮ ᱤᱧ ᱫᱚᱧ ᱨᱚᱲ ᱞᱮᱫᱟ᱾